ᱡᱚᱦᱟᱨ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ, ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱮᱱᱟᱜ ᱟᱠᱟᱫᱤᱧᱟ᱾ ᱟᱨ ᱛᱮᱦᱮᱧ ᱫᱚ ᱦᱩᱭᱩᱜ ᱠᱟᱱᱟ 22 ᱚᱠᱴᱳᱵᱚᱨ ᱟᱨ ᱛᱮᱦᱮᱧ ᱵᱞᱚᱜ ᱵᱮᱱᱟᱣ ᱨᱮᱱᱟᱜ ᱨᱤᱡᱤᱱ ᱦᱚᱸ ᱢᱮᱱᱟᱜ ᱟᱠᱟᱫᱟ, ᱪᱮᱫᱟᱜ ᱥᱮ ᱟᱞᱮ ᱛᱮᱦᱮᱧ ᱫᱟᱬᱟᱱ ᱞᱮ ᱪᱟᱞᱟᱜ ᱠᱟᱱᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱫᱟᱜ ᱥᱮ ᱜᱷᱟᱨᱚᱸᱡᱽ ᱠᱚ ᱥᱟᱶ ᱫᱟᱬᱟᱱ ᱪᱟᱞᱟᱜ ᱦᱩᱭᱩᱜ ᱠᱟᱱᱟ, ᱚᱱᱟ ᱦᱚᱸ ᱟᱞᱮ ᱥᱩᱢᱩᱝ ᱫᱚ ᱵᱟᱝᱟ, ᱟᱨᱦᱚᱸ ᱢᱮᱱᱟᱜ ᱟᱠᱟᱫᱟ᱾ ᱵᱷᱤᱰᱤᱭᱳ ᱯᱮ ᱧᱮᱞ ᱞᱮᱠᱷᱟᱱ ᱯᱮ ᱵᱟᱰᱟᱭ ᱫᱟᱲᱮᱭᱟᱜᱼᱟ᱾ ᱛᱚ ᱴᱷᱤᱠ ᱜᱮᱭᱟ, ᱚᱱᱠᱟ ᱜᱮ᱾ ᱟᱨ ᱱᱤᱛᱚᱜ ᱫᱚ ᱱᱟᱦᱟᱜ ᱥᱟᱯᱲᱟᱣ ᱦᱩᱭᱩᱜ ᱠᱟᱱᱟ, ᱟᱨ ᱱᱤᱛᱚᱜ ᱢᱟ ᱫᱩᱨᱜᱟᱹ ᱯᱩᱡᱟᱹ ᱨᱮᱱᱟᱜ ᱦᱚᱞᱤᱰᱮᱡᱽ ᱪᱟᱹᱞᱩ ᱟᱠᱟᱱᱟ᱾ ᱛᱚ ᱟᱯᱮ ᱦᱚᱸ ᱯᱟᱞᱮ ᱟᱯᱮ ᱨᱮᱱ ᱜᱷᱟᱨᱚᱸᱡᱽ ᱠᱚ ᱥᱟᱶ ᱫᱟᱬᱟᱱ ᱯᱮ ᱩᱰᱩᱠ ᱟᱠᱟᱱᱟ ᱟᱨ ᱵᱟᱝ ᱫᱤᱥᱚᱢ ᱯᱮ ᱪᱟᱞᱟᱜ ᱠᱟᱱᱟ ᱡᱟᱦᱟᱸ ᱥᱮᱱ ᱜᱮ, ᱛᱚ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ ᱟᱯᱮ ᱫᱚ ᱚᱠᱟ ᱥᱮᱱ ᱯᱮ ᱪᱟᱞᱟᱜ ᱠᱟᱱᱟ᱾ ᱛᱚ ᱴᱷᱤᱠ ᱜᱮᱭᱟ ᱛᱚᱵᱮ, ᱟᱨ ᱤᱧ ᱱᱤᱛᱚᱜ ᱫᱚ ᱨᱮᱰᱤ ᱞᱮᱱ ᱜᱤᱧ, ᱟᱨ ᱪᱮᱫ ᱪᱮᱫ ᱠᱚᱧ ᱯᱮᱠᱤᱝ ᱠᱟᱫᱟ ᱚᱱᱟ ᱠᱚ ᱧᱮᱞ ᱛᱟᱵᱚᱱ ᱯᱮ᱾ ᱟᱨ ᱠᱟᱹᱴᱤᱡ ᱥᱟᱯᱲᱟᱣ ᱠᱟᱛᱮᱧ ᱦᱮᱡ ᱞᱮᱱ ᱜᱮ, ᱪᱮᱫᱟᱜ ᱥᱮ ᱴᱟᱭᱤᱢ ᱟᱹᱰᱤ ᱜᱟᱱ ᱜᱮ ᱦᱩᱭ ᱠᱟᱱᱟ᱾ ᱱᱤᱛᱚᱜ ᱫᱚ 2:30 ᱵᱟᱡᱟᱣ ᱮᱱᱟ, ᱛᱚ ᱞᱚᱜᱚᱱ ᱜᱮ ᱩᱰᱩᱠ ᱦᱩᱭᱩᱜ ᱛᱟᱞᱮᱭᱟ᱾ ᱛᱚ ᱴᱷᱤᱠ ᱜᱮᱭᱟ, ᱟᱯᱮ ᱫᱚ ᱚᱱᱟ ᱵᱷᱤᱰᱤᱭᱳ ᱧᱮᱞ ᱛᱟᱵᱚᱱ ᱯᱮ, ᱤᱱᱟᱹ ᱯᱚᱨᱮ ᱥᱚᱡᱽ ᱠᱟᱛᱮᱧ ᱧᱟᱯᱟᱢ ᱠᱟᱱᱟ᱾ ᱚᱠᱟᱨᱮ ᱪᱚᱝ? ᱱᱚᱰᱮ, ᱱᱚᱰᱮ, ᱱᱚᱣᱟ ᱵᱮᱜᱽ ᱨᱮ᱾ ᱱᱚᱰᱮ ᱫᱚ ᱚᱸᱰᱮ ᱚᱞ ᱠᱟᱜ ᱛᱟᱢᱟ ᱟᱢᱟᱜ ᱵᱮᱜᱽ ᱢᱮᱱᱛᱮ᱾ ᱱᱚᱝᱠᱟ ᱯᱮᱠᱤᱝ ᱠᱚ ᱥᱟᱹᱛ ᱠᱟᱛᱮ ᱤᱧ ᱱᱟᱥᱮᱱᱟᱜ ᱫᱟᱜ ᱢᱟᱹᱰᱤᱧ ᱡᱚᱢ ᱧᱚᱜ ᱠᱮᱜᱼᱟ, ᱪᱮᱫᱟᱜ ᱥᱮ ᱟᱨ ᱛᱤᱱᱟᱹᱜ ᱫᱤᱱ ᱯᱚᱨᱮ ᱫᱟᱜ ᱢᱟᱹᱰᱤ ᱧᱟᱢᱚᱜᱼᱟ ᱥᱮ ᱵᱟᱝᱟ, ᱚᱱᱟᱛᱮ ᱫᱟᱜ ᱢᱟᱹᱰᱤ ᱟᱨ ᱟᱹᱞᱩ ᱵᱷᱟᱡᱟᱧ ᱡᱚᱢ ᱠᱮᱜᱼᱟ᱾ ᱤᱱᱟᱹ ᱯᱚᱨᱮ ᱞᱮ ᱚᱰᱚᱠᱮᱱᱟ ᱥᱴᱮᱥᱚᱱ ᱛᱮ᱾ ᱱᱚᱜᱼᱚᱭ ᱥᱴᱮᱥᱚᱱ ᱦᱚᱸ ᱥᱮᱴᱮᱨ ᱦᱩᱭᱱᱟ᱾ ᱱᱚᱜᱼᱚᱭ ᱥᱟᱢᱟᱱ ᱠᱚ ᱞᱟᱜᱮᱡᱽ ᱠᱚ ᱤᱫᱤ ᱦᱩᱭᱩᱜ ᱠᱟᱱᱟ, ᱪᱮᱫᱟᱜ ᱥᱮ ᱵᱟᱨ ᱴᱨᱤᱯ ᱢᱟᱱᱮ ᱜᱟᱹᱰᱤ ᱛᱮ ᱦᱮᱡ ᱮᱱᱟᱞᱮ, ᱛᱚ ᱚᱱᱟᱜᱮ᱾ ᱛᱚ ᱴᱷᱤᱠ ᱜᱮᱭᱟ, ᱞᱟᱦᱟ ᱥᱮᱱ ᱵᱷᱤᱰᱤᱭᱳ ᱧᱮᱞ ᱛᱟᱵᱚᱱ ᱯᱮ᱾ ᱟᱞᱮᱭᱟᱜ ᱴᱨᱮᱱ ᱫᱚ ᱛᱟᱦᱮᱸ ᱠᱟᱱᱟ 2 ᱱᱚᱢᱵᱚᱨ ᱯᱞᱟᱴᱯᱷᱚᱨᱢ, ᱛᱚ ᱚᱸᱰᱮ ᱠᱷᱚᱱ ᱢᱟᱱᱮ ᱚᱸᱰᱮ ᱞᱮ ᱪᱟᱞᱟᱜ ᱠᱟᱱᱟ᱾ ᱯᱷᱟᱭᱱᱟᱞᱤ ᱱᱤᱛᱚᱜ ᱱᱟᱦᱟᱜ ᱥᱴᱮᱥᱚᱱ ᱥᱮᱴᱮᱨ ᱦᱩᱭ ᱠᱟᱱᱟ᱾ ᱟᱨ ᱪᱮᱫ ᱪᱟᱞᱟᱜ ᱦᱩᱭᱩᱜᱼᱟ ᱱᱟᱦᱟᱜ, ᱧᱮᱞ ᱛᱟᱵᱚᱱ ᱯᱮ ᱵᱞᱚᱜ ᱨᱮ᱾ ଏଇଟା କେତେ ନମ୍ବର କହିଲେ? ᱴᱨᱮᱱ ᱦᱚᱸ ᱥᱮᱴᱮᱨᱮᱱᱟ ᱟᱨ ᱱᱚᱜᱼᱚᱭ ᱛᱟᱞᱮ ᱥᱟᱨᱡᱚᱢ ᱫᱟᱨᱮ ᱟᱨ ᱱᱚᱜᱼᱚᱭ ᱛᱟᱞᱮ ᱟᱹᱰᱤ ᱜᱟᱱ ᱥᱟᱢᱟᱱ ᱠᱚᱞᱮ ᱤᱫᱤ ᱠᱟᱛᱮ ᱞᱮ ᱪᱟᱞᱟᱜ ᱠᱟᱱᱟ᱾ ᱟᱨ ᱱᱤᱛᱚᱜ ᱵᱷᱩᱵᱽᱱᱮᱥᱚᱨ ᱠᱷᱚᱱ ᱯᱷᱟᱭᱱᱟᱞᱤ ᱴᱨᱮᱱ ᱟᱲᱟᱜ ᱠᱟᱫᱟᱭ ᱟᱨ ᱱᱚᱜᱼᱚᱭ ᱟᱞᱮ ᱯᱩᱨᱟᱹ ᱯᱷᱮᱢᱤᱞᱤ ᱞᱮ ᱫᱩᱲᱩᱵ ᱟᱠᱟᱱᱟ ᱟᱨ ᱵᱟᱫ ᱵᱟᱹᱠᱤ ᱠᱚ ᱮᱴᱟᱜ ᱮᱴᱟᱜ ᱵᱚᱜᱤ ᱨᱮ ᱢᱮᱱᱟᱜ ᱠᱚᱣᱟ᱾ ᱛᱮᱨᱟ ᱥᱟᱨᱡᱚᱢ ᱫᱟᱨᱮ ᱟᱨ ᱚᱱᱟ ᱫᱟᱨᱮ ᱤᱫᱤ ᱨᱮᱱᱟᱜ ᱨᱤᱡᱤᱱ ᱫᱚ ᱛᱟᱭᱚᱢ ᱫᱟᱨᱟᱢ ᱵᱷᱤᱰᱤᱭᱳ ᱛᱮᱯᱮ ᱵᱟᱰᱟᱭ ᱫᱟᱲᱮᱭᱟᱜᱼᱟ᱾ ᱱᱤᱛᱚᱜ ᱱᱚᱜᱼᱚᱭ ᱡᱟᱡᱽᱯᱩᱨ ᱠᱷᱚᱱᱮ ᱟᱲᱟᱜ ᱠᱮᱫᱟ᱾ ᱦᱚᱸ, ᱡᱟᱡᱽᱯᱩᱨ ᱠᱷᱚᱱᱮ ᱟᱲᱟᱜ ᱠᱮᱫᱟᱭ᱾ ᱟᱨ ᱱᱚᱰᱮ ᱢᱤᱫᱴᱮᱱ ᱢᱟᱢᱟ ᱛᱟᱦᱮᱱᱟᱭ, ᱟᱹᱜᱩ ᱟᱠᱟᱫ ᱞᱮᱭᱟ ᱡᱚᱢᱟᱜ ᱠᱚ᱾ ᱢᱮᱛᱟᱫ ᱞᱮᱭᱟᱞᱮ ᱛᱚ, ᱟᱫᱚ ᱦᱚᱨ ᱨᱮ ᱚᱱᱠᱟ ᱜᱮ ᱡᱟᱦᱟᱸᱭ ᱠᱚ ᱛᱟᱦᱮᱸ ᱠᱚᱜ ᱠᱷᱟᱱ ᱫᱚ ᱩᱭᱦᱟᱹᱨ ᱫᱚ ᱩᱭᱦᱟᱹᱨ ᱜᱮ, ᱦᱮᱸ ᱥᱮ ᱵᱟᱝ? ᱵᱮᱥ ᱵᱩᱡᱷᱟᱹᱜ ᱠᱟᱱᱟ ᱴᱨᱮᱱ ᱡᱟᱨᱱᱤ, ᱱᱟᱯᱟᱭ ᱵᱩᱡᱷᱟᱹᱜ ᱠᱟᱱᱟ᱾ ᱛᱤᱱᱴᱟ ᱪᱚ ᱦᱩᱭᱱᱟ᱾ ᱱᱤᱛᱚᱜ ᱫᱚᱞᱤᱧ ᱪᱟᱞᱟᱜ ᱠᱟᱱᱟ ᱡᱚᱢᱟᱜ ᱤᱫᱤ᱾ ᱱᱚᱜᱼᱚᱭ ᱡᱚᱢᱟᱜ ᱫᱚᱞᱤᱧ ᱤᱫᱤᱭᱮᱫᱼᱟ ᱞᱤᱧ, ᱪᱮᱫᱟᱜ ᱥᱮ B2, B1 ᱨᱮ ᱢᱟᱱᱮ ᱢᱟᱢᱟ ᱛᱟᱠᱚ ᱢᱮᱱᱟᱜ ᱠᱚᱣᱟ, ᱛᱚ ᱩᱱᱠᱩ ᱞᱤᱧ ᱤᱫᱤᱭᱟᱠᱚ ᱠᱟᱱᱟ᱾ ᱛᱚ ᱴᱷᱤᱠ ᱜᱮᱭᱟ ᱛᱚᱵᱮ, ᱟᱞᱮ ᱫᱚ B7 ᱨᱮ ᱢᱮᱱᱟᱜ ᱞᱮᱭᱟ ᱱᱟᱦᱟᱜ᱾ ᱴᱷᱤᱠ ᱜᱮᱭᱟ ᱛᱚᱵᱮ᱾ ᱴᱨᱮᱱ ᱦᱚᱸ ᱫᱚᱢᱮ ᱜᱮ ᱞᱟᱲᱟᱜ ᱠᱟᱱ ᱛᱟᱦᱮᱱᱟ ᱥᱮ, ᱟᱨ ᱚᱸᱰᱮ ᱡᱚᱭᱮᱱᱴ ᱴᱷᱮᱱ ᱜᱮ ᱟᱹᱰᱤ ᱵᱚᱛᱚᱨ ᱵᱩᱡᱷᱟᱹᱜ ᱠᱟᱱ ᱛᱟᱦᱮᱱᱟ, ᱟᱨ ᱦᱤᱨᱟ ᱢᱟ ᱫᱚᱱ ᱫᱚᱱ ᱟᱛᱮ ᱯᱟᱨᱚᱢ ᱠᱟᱱ ᱛᱟᱦᱮᱱᱟᱭ ᱵᱚᱛᱚᱨ ᱵᱚᱛᱚᱨ ᱛᱮ᱾ ᱟᱨ ᱱᱚᱜᱼᱚ ᱱᱚᱝᱠᱟ ᱱᱟᱦᱟᱜ᱾ ᱱᱚᱰᱮ ᱢᱮᱱᱟᱜ ᱵᱤᱱᱟ ᱟᱹᱵᱤᱱ ᱫᱚ? ᱟᱹᱵᱤᱱ ᱫᱚ ᱱᱚᱰᱮ? ᱟᱪᱪᱷᱟ᱾ ᱚ ᱦᱚᱸ᱾ ᱡᱟᱹᱯᱤᱫ ᱦᱩᱭᱩᱜ ᱞᱟᱹᱜᱤᱫ, ᱛᱚ ᱚᱱᱟ ᱵᱟᱠᱷᱨᱟ ᱜᱮ ᱥᱟᱯᱲᱟᱣ ᱦᱩᱭᱩᱜ ᱠᱟᱱᱟ᱾ ᱟᱨ ᱱᱚᱜᱼᱚᱭ ᱠᱚ ᱮᱢ ᱠᱟᱫᱟ ᱵᱮᱰᱥᱤᱴ ᱟᱨ ᱵᱟᱹᱞᱤᱥ ᱟᱨ ᱤᱭᱟᱹ ᱵᱞᱟᱝᱠᱮᱴ ᱱᱟᱦᱟᱜ᱾ ᱟᱨ ᱱᱚᱰᱮ ᱦᱤᱨᱟ ᱫᱮᱡᱚᱜ ᱠᱟᱱᱟᱭ, ᱵᱟᱝ ᱫᱮᱡ ᱥᱟᱱᱟᱭᱮ ᱠᱟᱱ ᱛᱟᱦᱮᱱᱟ, ᱯᱷᱤᱨ ᱵᱷᱤ ᱞᱮ ᱫᱮᱡ ᱦᱚᱪᱚ ᱠᱟᱫᱮᱭᱟ᱾ ᱫᱤᱫᱤ᱾ ᱵᱟᱝ ᱫᱮᱡ ᱥᱟᱱᱟᱭᱮ ᱠᱟᱱᱟ᱾ ᱯᱷᱟᱭᱱᱟᱞᱤ᱾ ᱪᱮᱫ ᱞᱮᱠᱟᱢ ᱵᱩᱡᱷᱟᱹᱣᱮᱫᱼᱟ? ᱟᱨ ᱟᱞᱚᱢ ᱟᱬᱜᱚ ᱵᱟᱲᱟᱜᱼᱟ, ᱜᱟᱯᱟ ᱩᱛᱟᱹᱨ᱾ The next day. ᱥᱟᱱᱟᱢ ᱠᱚ ᱥᱟᱹᱜᱩᱱ ᱥᱮᱛᱟᱜ᱾ ᱟᱨ ᱛᱮᱦᱮᱧᱟᱜ ᱢᱚᱨᱱᱤᱝ ᱫᱚ ᱦᱩᱭᱩᱜ ᱠᱟᱱᱟ ᱚᱠᱟ ᱥᱴᱮᱥᱚᱱ? ᱥᱟᱥᱟᱨᱟᱢ᱾ এদিকে দে, এদিকে দে। ওই যে সাসারাম, ᱪᱮᱫ ᱞᱮᱠᱷᱟ ᱟᱪᱷᱮ? ᱦᱮᱸ, ᱦᱮᱸ, ᱥᱟᱥᱟᱨᱟᱢ᱾ ᱥᱮᱛᱟᱜ ᱵᱮᱨᱮᱫ ᱠᱟᱛᱮ ᱫᱟᱹᱛᱟᱹᱱᱤ ᱵᱟᱲᱟ ᱠᱟᱛᱮ ᱪᱟ ᱠᱚ ᱧᱩ ᱦᱩᱭᱱᱟ, ᱨᱩᱴᱤ ᱥᱟᱞᱟᱜ ᱵᱨᱮᱠᱯᱷᱟᱥᱴ ᱠᱚᱨᱟᱣ ᱦᱩᱭᱱᱟ᱾ ᱱᱚᱜᱼᱚᱭ ᱱᱤᱛᱚᱜ ᱭᱚᱢᱩᱱᱟ ᱜᱟᱰᱟ ᱞᱮ ᱥᱮᱴᱮᱨ ᱠᱮᱜᱼᱟ᱾ ᱟᱨ ᱵᱟᱝ ᱵᱟᱰᱟᱭ ᱦᱩᱭ ᱠᱟᱱ ᱛᱟᱦᱮᱱᱟ ᱱᱚᱣᱟ ᱫᱚ ᱭᱚᱢᱩᱱᱟ ᱜᱟᱰᱟ ᱠᱟᱱᱟ ᱢᱮᱱᱛᱮ, ᱟᱫᱚ ᱱᱮᱴ ᱠᱷᱚᱱ ᱥᱟᱨᱪ ᱦᱩᱭᱱᱟ, ᱵᱟᱰᱟᱭ ᱦᱩᱭᱱᱟ ᱡᱮ ᱱᱚᱣᱟ ᱫᱚ ᱭᱚᱢᱩᱱᱟ ᱜᱟᱰᱟ ᱠᱟᱱᱟ᱾ ᱛᱚ ᱵᱮᱥ ᱜᱮ ᱵᱩᱡᱷᱟᱹᱣ ᱮᱱᱟ ᱧᱮᱞ ᱠᱟᱛᱮ ᱢᱮᱫ ᱛᱮ᱾ ᱢᱤᱫᱴᱮᱱ ᱨᱟᱹᱥᱠᱟᱹ ᱨᱮᱱᱟᱜ ᱠᱟᱛᱷᱟᱧ ᱞᱟᱹᱭ ᱟᱯᱮᱭᱟ ᱡᱮ ᱟᱵᱚᱣᱟᱜ ᱥᱟᱱᱛᱟᱲ ᱨᱚᱲ ᱟᱲᱟᱝ ᱩᱱᱟᱹᱜ ᱜᱮ ᱱᱤᱨᱚᱲᱟ, ᱩᱱᱟᱹᱜ ᱜᱮ ᱱᱟᱯᱟᱭᱟ ᱡᱮ ᱟᱞᱮ ᱡᱟᱦᱟᱸ ᱵᱚᱜᱤ ᱨᱮᱞᱮ ᱛᱟᱦᱮᱸ ᱠᱟᱱᱟ, ᱚᱱᱟ ᱵᱚᱜᱤ ᱨᱮᱦᱚᱸ ᱟᱨ ᱢᱤᱫ ᱥᱟᱱᱛᱟᱲ ᱜᱷᱟᱨᱚᱸᱡᱽ ᱦᱚᱸᱠᱚ ᱪᱟᱞᱟᱜ ᱠᱟᱱ ᱛᱟᱦᱮᱱᱟ ᱫᱤᱞᱞᱤ᱾ ᱛᱚ ᱟᱹᱰᱤ ᱨᱟᱹᱥᱠᱟᱹ ᱵᱩᱡᱷᱟᱹᱣᱮᱱᱟ ᱨᱚᱯᱚᱲ ᱠᱟᱛᱮ, ᱢᱮᱥᱟ ᱠᱟᱛᱮ, ᱧᱟᱯᱟᱢ ᱠᱟᱛᱮ᱾ ᱟᱞᱮᱭᱟᱜ ᱱᱚᱜᱼᱚᱭ ᱞᱟᱧᱪ ᱢᱤᱞ ᱦᱮᱡ ᱟᱠᱟᱱᱟ, ᱱᱚᱜᱼᱚᱭ ᱫᱟᱠᱟ, ᱫᱟᱹᱞ ᱟᱨ ᱵᱟᱨᱭᱟ ᱥᱚᱵᱽᱡᱤ ᱛᱟᱦᱮᱸ ᱠᱟᱱᱟ, ᱢᱤᱥᱴᱤ ᱛᱟᱦᱮᱸ ᱠᱟᱱᱟ ᱟᱨ ᱵᱟᱨᱭᱟ ᱯᱟᱨᱟᱴᱷᱟ ᱛᱟᱦᱮᱸ ᱠᱟᱱᱟ᱾ ᱟᱨ ᱟᱞᱮ ᱫᱚ ᱞᱮᱢᱵᱩ ᱠᱚ, ᱯᱮᱸᱭᱟᱡᱽ ᱠᱚ, ᱢᱟᱹᱨᱤᱪ ᱦᱚᱸᱞᱮ ᱤᱫᱤ ᱞᱮᱫ ᱛᱟᱦᱮᱱᱟ, ᱛᱚ ᱚᱱᱟᱜᱮ ᱪᱚᱯᱴᱟ ᱪᱚᱯᱴᱤ ᱠᱟᱛᱮ ᱞᱮ ᱡᱚᱢ ᱠᱮᱜᱼᱟ᱾ ᱛᱚᱨᱟ ᱠᱟᱱᱯᱩᱨ ᱥᱴᱮᱥᱚᱱ ᱟᱨ ᱧᱮᱞ ᱠᱟᱛᱮ ᱨᱟᱹᱥᱠᱟᱹ ᱵᱩᱡᱷᱟᱹᱣᱮᱱᱟ, ᱵᱮᱥ ᱵᱩᱡᱷᱟᱹᱣᱮᱱᱟ᱾ 5 hours later. ᱱᱤᱛᱚᱜ ᱫᱚ ᱱᱚᱜᱼᱚᱭ ᱜᱟᱡᱤᱭᱟᱵᱟᱫᱽ ᱥᱴᱮᱥᱚᱱ ᱥᱮᱴᱮᱨ ᱟᱠᱟᱱᱟ᱾ ᱟᱨ ᱱᱤᱭᱟᱹ ᱯᱚᱨᱮ ᱢᱤᱫᱴᱮᱱ ᱥᱴᱮᱥᱚᱱ ᱯᱚᱨᱮ ᱱᱟᱦᱟᱜ ᱟᱱᱚᱱᱫ ᱵᱤᱦᱟᱨ ᱴᱟᱨᱢᱤᱱᱟᱞ᱾ ᱛᱚ ᱴᱷᱤᱠ ᱜᱮᱭᱟ, ᱪᱚᱞᱚ ᱥᱮᱴᱮᱨ ᱠᱟᱛᱮ ᱵᱚᱱ ᱧᱟᱯᱟᱢᱟ᱾ ᱟᱞᱮᱭᱟᱜ ᱠᱳᱪ ᱨᱮ ᱢᱟᱱᱮ ᱛᱤᱱᱟᱹᱜ ᱜᱟᱱ ᱜᱤᱫᱽᱨᱟᱹ ᱠᱚ ᱛᱟᱦᱮᱸ ᱠᱟᱱᱟ, ᱟᱨ ᱵᱟᱲᱟᱭᱤᱧ ᱢᱮᱱᱟ ᱡᱮ ᱜᱤᱫᱽᱨᱟᱹ ᱠᱚ ᱠᱷᱤᱞᱰᱩ ᱜᱮᱭᱟ, ᱟᱫᱚ ᱩᱱᱟᱹᱜ ᱠᱚ ᱠᱷᱤᱞᱰᱩ ᱠᱟᱱ ᱛᱟᱦᱮᱱᱟ ᱥᱮ ᱩᱱᱟᱹᱜ ᱠᱚ ᱠᱟᱞᱠᱟᱞᱟᱜ ᱠᱟᱱ ᱛᱟᱦᱮᱱᱟ, ᱟᱹᱰᱤ ᱜᱮ ᱤᱨᱤᱴᱮᱴ ᱵᱩᱡᱷᱟᱹᱜ ᱠᱟᱱ ᱛᱟᱦᱮᱱᱟ ᱥᱟᱹᱨᱤᱜᱮ᱾ ᱵᱟᱝ, ᱜᱩᱦᱩᱢ ᱦᱩᱭᱩᱜ ᱠᱟᱱᱟ ᱠᱤ? ᱵᱟᱝ᱾ ᱟᱫᱚ ᱦᱩᱲᱩ ᱵᱟᱹᱫᱽ ᱨᱮᱫᱚ ᱦᱩᱲᱩ ᱜᱮ ᱦᱩᱭᱩᱜᱼᱟ ᱟᱨ ᱜᱩᱦᱩᱢ ᱵᱟᱹᱫᱽ ᱨᱮ ᱜᱩᱦᱩᱢ ᱜᱮ ᱦᱩᱭᱩᱜᱼᱟ, ᱦᱮᱸ ᱵᱟᱝ? ᱡᱷᱟᱲᱟ ᱠᱚ ᱪᱟᱥ ᱠᱚ ᱚᱱᱟ ᱫᱚ ᱦᱩᱭᱩᱜ ᱜᱮᱭᱟ᱾ ᱟᱫᱚ ᱟᱭᱳ ᱵᱟᱵᱟ ᱚᱱᱠᱟ ᱢᱟᱱᱮ ᱜᱤᱫᱽᱨᱟᱹ ᱦᱚᱸ ᱚᱱᱠᱟ ᱜᱮ ᱟᱨ ᱪᱮᱫ᱾ ᱪᱮᱫ ᱮᱢ ᱵᱩᱡᱷᱟᱹᱣ ᱠᱮᱫᱟ? ᱟᱭᱳ ᱵᱟᱵᱟ ᱡᱟᱦᱟᱸ ᱞᱮᱠᱟ ᱜᱤᱫᱽᱨᱟᱹ ᱚᱱᱠᱟ᱾ ᱟᱸᱡᱚᱢ ᱠᱮᱫᱟ? ᱱᱩᱠᱤᱱ ᱠᱤᱱ ᱢᱮᱱ ᱠᱮᱫᱟ ᱟᱭᱳ ᱵᱟᱵᱟ ᱡᱟᱦᱟᱸ ᱞᱮᱠᱟ ᱜᱤᱫᱽᱨᱟᱹ ᱦᱚᱸ ᱚᱱᱠᱟ ᱜᱮ᱾ ᱛᱮᱞᱤᱧ ᱚᱱᱟ ᱜᱮᱞᱤᱧ ᱨᱚᱯᱚᱲᱚᱜ ᱠᱟᱱ ᱛᱟᱦᱮᱱᱟ, ᱪᱮᱫᱟᱜ ᱥᱮ ᱩᱱᱠᱩ ᱜᱤᱫᱽᱨᱟᱹ ᱠᱚ ᱠᱟᱞᱠᱟᱞᱟᱜ ᱠᱟᱱ ᱛᱟᱦᱮᱱᱟ, ᱪᱮᱫᱟᱜ ᱥᱮ ᱜᱤᱫᱽᱨᱟᱹ ᱫᱚᱠᱚ ᱠᱷᱤᱞᱰᱩᱭ ᱜᱮᱭᱟ ᱠᱚ, ᱵᱟᱠᱤ ᱩᱱᱟᱹᱜ ᱠᱚ ᱠᱷᱤᱞᱰᱩᱭᱮᱫ ᱛᱟᱦᱮᱱᱟ ᱡᱮ ᱟᱠᱚᱨᱮᱱ ᱚᱲᱟᱜ ᱦᱚᱲ ᱦᱚᱸ ᱵᱟᱠᱚ ᱢᱟᱱᱟᱭᱮᱫ ᱠᱚ ᱛᱟᱦᱮᱱᱟ, ᱚᱱᱟ ᱜᱮᱞᱤᱧ ᱜᱟᱞᱢᱟᱨᱟᱜ ᱠᱟᱱ ᱛᱟᱦᱮᱱᱟ᱾ ᱛᱚ ᱯᱷᱟᱭᱱᱟᱞᱤ ᱟᱱᱚᱱᱫ ᱵᱤᱦᱟᱨ ᱴᱟᱨᱢᱤᱱᱟᱞ ᱨᱮ ᱥᱮᱴᱮᱨ ᱦᱩᱭᱱᱟ ᱟᱨ ᱱᱚᱰᱮ ᱟᱞᱮ ᱫᱟᱨᱟᱢ ᱞᱟᱹᱜᱤᱫ ᱥᱳᱢᱱᱟᱛᱷ ᱢᱟᱢᱟ ᱛᱟᱹᱠᱤᱱ ᱠᱤᱱ ᱦᱮᱡ ᱞᱮᱱ ᱛᱟᱦᱮᱱᱟ ᱟᱠᱚᱨᱮᱱ ᱜᱷᱟᱨᱚᱸᱡᱽ ᱠᱚ ᱥᱟᱶ᱾ ᱟᱨ ᱱᱚᱰᱮ ᱟᱹᱰᱤ ᱪᱮᱦᱨᱟ ᱜᱮ ᱟᱞᱮ ᱠᱚ ᱥᱟᱹᱜᱩᱱ ᱟᱛᱟᱝ ᱫᱟᱨᱟᱢ ᱠᱮᱫ ᱞᱮᱭᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱫᱤᱞᱞᱤ ᱥᱮᱴᱮᱨ ᱠᱟᱛᱮ᱾ ᱟᱨ ᱱᱚᱰᱮ ᱟᱹᱰᱤ ᱵᱮᱥ ᱞᱮ ᱵᱩᱡᱷᱟᱹᱣ ᱠᱮᱫᱟ, ᱚᱱᱟ ᱨᱮᱱᱟᱜ ᱯᱷᱤᱞᱤᱝ ᱟᱞᱟᱫᱟ ᱛᱟᱦᱮᱸ ᱠᱟᱱᱟ᱾ ᱱᱤᱛᱚᱜ ᱫᱚ ᱱᱟᱦᱟᱜ ᱥᱴᱮᱥᱚᱱ ᱵᱟᱦᱨᱮ ᱥᱮᱱ ᱞᱮ ᱪᱟᱞᱟᱜ ᱠᱟᱱᱟ ᱟᱨ ᱚᱸᱰᱮ ᱠᱷᱚᱱ ᱜᱟᱹᱰᱤ ᱛᱮ ᱱᱟᱦᱟᱜ ᱪᱟᱞᱟᱜ ᱦᱩᱭᱩᱜ ᱞᱟᱹᱜᱤᱫ, ᱪᱮᱫᱟᱜ ᱥᱮ ᱟᱞᱮ ᱱᱚᱰᱮ ᱥᱴᱮᱥᱚᱱ ᱠᱷᱚᱱ ᱟᱞᱮᱭᱟᱜ ᱜᱮᱥᱴ ᱦᱟᱣᱩᱥ 1.5 ᱜᱷᱚᱱᱴᱟ ᱨᱮᱱᱟᱜ ᱦᱚᱨ ᱛᱟᱦᱮᱸ ᱠᱟᱱᱟ᱾ ᱱᱚᱜᱼᱚᱭ ᱛᱚᱨᱟ G20 ᱨᱮᱱᱟᱜ ᱦᱚᱸᱠᱚ ᱥᱟᱡᱟᱣ ᱦᱚᱸ ᱢᱮᱱᱟᱜ ᱜᱮᱭᱟ ᱟᱨ ᱛᱟᱦᱮᱱ ᱜᱮᱭᱟ᱾ ᱟᱨ ᱟᱞᱮ ᱳᱰᱤᱥᱟ ᱜᱮᱥᱴ ᱦᱟᱣᱩᱥ ᱥᱮᱴᱮᱨ ᱠᱟᱛᱮ ᱡᱚᱢ ᱵᱟᱲᱟ ᱠᱟᱛᱮ ᱞᱮ ᱡᱟᱹᱯᱤᱫ ᱡᱤᱨᱟᱹᱣ ᱮᱱᱟ᱾ ᱟᱹᱰᱤ ᱜᱮ ᱞᱟᱸᱜᱟ ᱵᱩᱡᱷᱟᱹᱜ ᱠᱟᱱ ᱛᱟᱦᱮᱱᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾